ᱴᱮᱱ ᱴᱮᱱᱟ᱾ ᱦᱩᱭᱱᱟ ᱱᱚᱰᱮ ᱠᱚᱥᱟ ᱤᱥᱤᱱ ᱠᱤ᱾ ᱢᱩᱵᱷᱤ ᱧᱮᱞ ᱪᱷᱩᱴᱟᱹᱧ᱾ ᱱᱚᱝᱠᱟ ᱠᱚᱭᱚᱜ ᱠᱟᱹᱧ᱾ ᱟᱨ ᱤᱧ ᱫᱚ? ᱛᱟᱥᱮ ᱞᱟᱹᱜᱤᱫ ᱛᱤᱨᱮ ᱫᱟᱜ ᱦᱤᱡᱩᱜᱼᱟ ᱵᱟᱝ ᱦᱤᱡᱩᱜᱼᱟ ᱠᱳᱱᱳ ᱴᱷᱤᱠ ᱴᱷᱤᱠᱟᱹᱱᱟ ᱵᱟᱹᱱᱩᱜᱼᱟ᱾ ᱟᱨ ᱦᱳᱭ, ᱟᱯᱮ ᱡᱷᱚᱛᱚ ᱦᱚᱲ ᱵᱮᱥᱛᱮ ᱱᱟᱯᱟᱭ ᱛᱮᱜᱮ ᱛᱟᱦᱮᱱ ᱛᱟᱵᱚᱱ ᱯᱮ᱾ ᱟᱨ ᱵᱮᱥ ᱞᱮᱠᱟ ᱠᱟᱹᱴᱤᱡ ᱱᱤᱡᱮᱨ ᱫᱷᱮᱭᱟᱱ ᱠᱚ ᱫᱚᱦᱚᱭ ᱯᱮ, ᱠᱟᱨᱚᱱ ᱱᱤᱛᱚᱜ ᱢᱟᱱᱮ ᱡᱟᱦᱟᱸᱭ ᱜᱮ ᱧᱮᱞᱮ ᱠᱟᱹᱱᱟᱹᱧ ᱡᱷᱚᱛᱚ ᱜᱮ ᱯᱷᱤᱵᱟᱨ ᱯᱷᱤᱵᱟᱨ, ᱢᱟᱱᱮ ᱚᱱᱟ ᱵᱷᱟᱭᱨᱟᱞ ᱯᱷᱤᱵᱟᱨ ᱥᱮ ᱪᱮᱫ ᱯᱷᱤᱵᱟᱨ, ᱢᱟᱱᱮ ᱢᱮᱞᱟ ᱪᱟᱹᱞᱩᱜ ᱠᱟᱱᱟ ᱱᱤᱛᱚᱜ ᱯᱷᱤᱵᱟᱨ ᱨᱮᱱᱟᱜ᱾ ᱟᱞᱮ ᱚᱲᱟᱜ ᱨᱮᱦᱚᱸ ᱯᱩᱨᱟᱹ ᱡᱷᱚᱛᱚ ᱦᱩᱭ ᱪᱟᱵᱟᱭᱮᱱᱟ ᱠᱚ᱾ ᱱᱚᱰᱮ ᱟᱭᱳ ᱟᱨ ᱵᱟᱵᱟ ᱛᱮᱫ ᱢᱟᱱᱮ ᱵᱟᱹᱠᱤ ᱠᱟᱛᱮ ᱵᱟᱫ ᱵᱟᱹᱠᱤ ᱦᱩᱭ ᱪᱟᱵᱟ ᱟᱠᱟᱱᱟ ᱠᱚ᱾ ᱟᱨ ᱦᱟᱸᱰᱮ ᱦᱚᱸ ᱤᱧ ᱵᱟᱹᱵᱩ ᱛᱮᱫ ᱵᱟᱹᱠᱤ ᱛᱟᱦᱮᱸ ᱠᱟᱛᱮ ᱢᱟ ᱵᱟᱯᱤ ᱩᱱᱠᱤᱱ ᱦᱚᱸ ᱦᱩᱭ ᱪᱟᱵᱟ ᱟᱠᱟᱱᱟ ᱠᱤᱱ᱾ ᱛᱚᱵᱮ ᱛᱮᱦᱮᱧ ᱱᱚᱰᱮ ᱠᱷᱚᱱ ᱱᱚᱣᱟ ᱵᱞᱚᱜ ᱴᱟ ᱮᱛᱚᱦᱚᱵ ᱠᱮᱜᱼᱟᱹᱧ, ᱱᱚᱰᱮ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱮᱦᱮᱧ ᱥᱟᱨᱟ ᱫᱤᱱ ᱨᱮᱱᱟᱜ ᱪᱮᱫ ᱪᱮᱫ ᱠᱚᱨᱟᱣ ᱤᱧ ᱡᱷᱚᱛᱚ ᱥᱮᱭᱟᱨ ᱮᱫ ᱯᱮᱭᱟᱹᱧ᱾ ᱟᱨ ᱵᱟᱝ ᱡᱟᱹᱥᱛᱤ ᱵᱤᱞᱚᱢ ᱠᱟᱛᱮ ᱞᱚᱜᱚᱱ ᱞᱚᱜᱚᱱ ᱛᱟᱥᱮ ᱠᱟᱛᱮ ᱞᱚᱜᱚᱱ ᱞᱚᱜᱚᱱ ᱪᱟᱞᱟᱜ ᱞᱟᱹᱜᱤᱫ᱾ ᱟᱨ ᱛᱮᱦᱮᱧ ᱟᱹᱰᱤ ᱥᱯᱮᱥᱟᱞ ᱢᱤᱫᱴᱟᱝ ᱢᱮᱱᱩ ᱛᱮᱭᱟᱨᱟᱹᱧ ᱟᱹᱰᱤ ᱫᱤᱱ ᱯᱚᱨᱮ᱾ ᱱᱚᱣᱟ ᱫᱚ ᱥᱳᱱᱟ ᱦᱚᱸ ᱯᱷᱮᱵᱟᱨᱮᱴ ᱞᱟᱹᱭ ᱫᱟᱲᱮᱭᱟᱜ ᱯᱮ ᱠᱤ ᱟᱵᱚ ᱡᱷᱚᱛᱚ ᱦᱚᱲᱟᱜ ᱜᱮ ᱯᱷᱮᱵᱟᱨᱮᱴ, ᱥᱟᱱᱛᱟᱲᱟᱜ ᱜᱮ ᱯᱷᱮᱵᱟᱨᱮᱴ ᱠᱟᱱᱟ᱾ ᱛᱚ ᱟᱹᱰᱤ ᱫᱤᱱ ᱯᱚᱨᱮ ᱱᱚᱣᱟ ᱨᱮᱥᱤᱯᱤ ᱠᱚᱨᱟᱣ ᱤᱧ᱾ ᱱᱤᱛᱚᱜ ᱫᱚ ᱵᱟᱝ ᱞᱟᱹᱭ ᱤᱧ, ᱦᱟᱯᱮ ᱟᱨ ᱠᱟᱹᱴᱤᱡ ᱪᱩᱞᱩᱝ ᱱᱚᱣᱟ ᱛᱟᱥᱮ ᱠᱟᱛᱮ ᱞᱟᱛᱟᱨ ᱪᱟᱞᱟᱜ ᱠᱟᱹᱱᱟᱹᱧ, ᱛᱟᱨᱯᱚᱨ ᱥᱮᱭᱟᱨ ᱮᱫ ᱯᱮᱭᱟᱹᱧ᱾ ᱡᱷᱚᱛᱚ ᱞᱩᱜᱽᱲᱤ ᱛᱟᱥᱮ ᱦᱩᱭ ᱪᱟᱵᱟ ᱠᱮᱜᱼᱟᱹᱧ, ᱱᱤᱛᱚᱜ ᱚᱲᱟᱜ ᱪᱟᱞᱟᱜ ᱞᱟᱹᱜᱤᱫ᱾ ᱟᱨ ᱢᱟᱱᱮ ᱮᱛᱚ ᱪᱚᱨᱚᱠ ᱦᱚᱭᱮᱜᱼᱟᱭ, ᱮᱛᱚ ᱪᱚᱨᱚᱠ ᱦᱚᱭᱮᱜᱼᱟᱭ ᱥᱮ ᱞᱟᱛᱟᱨ ᱨᱮ ᱪᱟᱞᱟᱣ ᱨᱮᱱᱟᱜ ᱤᱪᱪᱷᱟᱹ ᱵᱟᱝ ᱦᱩᱭᱩᱜ ᱠᱟᱱᱟ᱾ ᱟᱹᱰᱤ ᱫᱤᱱ ᱯᱚᱨᱮ ᱩᱰᱩᱠ ᱮᱱᱟᱹᱧ, ᱮᱠᱮ ᱛᱚ ᱦᱚᱲᱢᱚ ᱠᱷᱟᱨᱟᱯ ᱛᱟᱦᱮᱸ ᱞᱮᱱᱟ, ᱛᱟᱨ ᱢᱟᱱᱮ ᱱᱚᱣᱟ ᱫᱟᱜ ᱡᱟᱹᱯᱩᱫ ᱫᱤᱱ ᱨᱮ ᱵᱟᱦᱨᱮ ᱜᱮ ᱵᱟᱹᱞᱤᱧ ᱩᱰᱩᱠᱚᱜ ᱠᱟᱱᱟᱞᱤᱧ᱾ ᱛᱚ ᱱᱚᱰᱮ ᱛᱟᱦᱮᱸ ᱞᱮᱠᱷᱟᱱ ᱵᱟᱝ ᱦᱩᱭᱩᱜᱼᱟ, ᱟᱨ ᱟᱹᱰᱤ ᱜᱟᱱ ᱠᱟᱹᱢᱤ ᱢᱮᱱᱟᱜᱼᱟ, ᱪᱟᱞᱟᱣ ᱦᱩᱭᱩᱜ ᱛᱤᱧᱟᱹ᱾ ᱟᱨ ᱱᱚᱣᱟ ᱫᱟᱜ ᱮᱛᱚ ᱵᱚᱫᱢᱟᱥ ᱜᱮᱭᱟ, ᱤᱧ ᱡᱷᱚᱛᱚ ᱛᱟᱥᱮ ᱦᱩᱭ ᱠᱮᱜᱼᱟᱹᱧ, ᱢᱟᱱᱮ ᱚᱲᱟᱜ ᱨᱮ ᱡᱚᱠᱷᱚᱱ ᱵᱟᱝ ᱥᱚᱵᱚᱫ ᱞᱮᱭᱟᱹᱧ, ᱚᱱᱟ ᱴᱟᱭᱤᱢ ᱨᱮᱫᱚ ᱟᱹᱰᱤ ᱪᱚᱨᱚᱠ ᱥᱤᱛᱩᱝ ᱮᱫ ᱛᱟᱦᱮᱱᱟ᱾ ᱛᱚ ᱤᱧ ᱵᱷᱟᱹᱵᱤ ᱠᱮᱜᱼᱟᱹᱧ ᱪᱚᱞᱚ ᱞᱚᱜᱚᱱ ᱞᱚᱜᱚᱱ ᱥᱚᱵᱚᱫ ᱠᱟᱛᱮ ᱤᱫᱤ ᱞᱮᱜᱤᱧ, ᱠᱟᱨᱚᱱ ᱥᱤᱛᱩᱝ ᱦᱮᱡ ᱠᱟᱱᱟ ᱠᱟᱹᱴᱤᱡ ᱪᱩᱞᱩᱝ, ᱟᱨ ᱵᱚᱨᱥᱟ ᱠᱟᱞ ᱨᱮ ᱠᱟᱹᱴᱤᱡ ᱪᱩᱞᱩᱝ ᱥᱤᱛᱩᱝ ᱦᱚᱸ ᱢᱟᱱᱮ ᱵᱟᱝ ᱧᱟᱢᱚᱜ ᱜᱮᱭᱟ᱾ ᱛᱚ ᱚᱱᱟ ᱠᱷᱟᱹᱛᱤᱨ ᱛᱮ ᱥᱚᱵᱚᱫ ᱠᱮᱜᱼᱟᱹᱧ, ᱱᱤᱛᱚᱜ ᱛᱟᱥᱮ ᱯᱚᱨᱮ ᱧᱮᱞᱮᱧ ᱱᱤᱛᱚᱜ ᱫᱟᱜᱮᱜᱼᱟ᱾ ᱚᱵᱚᱥᱛᱟ ᱠᱷᱟᱨᱟᱯ᱾ ᱦᱚᱭ ᱛᱮ ᱡᱚᱛᱚᱴᱟ ᱨᱚᱦᱚᱲ ᱮᱱᱟ ᱨᱚᱦᱚᱲᱚᱜᱼᱟ, ᱵᱟᱝ ᱨᱚᱦᱚᱲ ᱞᱮᱠᱷᱟᱱ ᱛᱟᱦᱮᱱᱚᱜ, ᱠᱟᱨᱚᱱ ᱱᱤᱛᱚᱜ ᱜᱮ ᱡᱟᱥᱴ ᱛᱟᱥᱮ ᱠᱟᱹᱧ᱾ ᱟᱨ ᱤᱧᱟᱹᱜ ᱛᱟᱥᱮ ᱠᱚᱢᱯᱞᱤᱴ, ᱪᱟᱞᱟᱜ ᱞᱟᱹᱜᱤᱫ ᱤᱧ᱾ ᱪᱟᱞᱟᱣ ᱠᱟᱛᱮ ᱟᱵᱟᱨ ᱪᱚᱸᱫᱟ ᱠᱚ ᱦᱩᱭᱩᱜ ᱛᱤᱧᱟ, ᱵᱨᱮᱠᱯᱷᱟᱥᱴ ᱠᱚ ᱦᱩᱭ ᱪᱟᱵᱟ ᱟᱠᱟᱱᱟ᱾ ᱟᱨ ᱪᱟᱞᱟᱣ ᱠᱟᱛᱮ ᱪᱚᱸᱫᱟᱭ᱾ ᱛᱚ ᱪᱚᱞᱚ, ᱚᱲᱟᱜ ᱥᱮᱴᱮᱨ ᱠᱟᱛᱮ ᱫᱮᱠᱷᱟᱭ ᱯᱮᱭᱟᱹᱧ ᱪᱮᱫ᱾ ᱟᱨ ᱟᱞᱚᱯᱮ ᱞᱟᱹᱭᱟ, ᱚᱲᱟᱜ ᱨᱮ ᱥᱮᱴᱮᱨ ᱮᱱᱟᱹᱧ ᱟᱨ ᱵᱮᱠᱜᱨᱟᱣᱩᱱᱰ ᱦᱚᱸ ᱥᱮᱢ ᱚᱱᱠᱟ ᱜᱮ, ᱠᱷᱟᱹᱞᱤ ᱞᱩᱜᱽᱲᱤ ᱟᱨ ᱞᱩᱜᱽᱲᱤ ᱜᱮ ᱧᱮᱞ ᱫᱟᱲᱮᱭᱟᱜ ᱠᱟᱱᱟ ᱯᱮ᱾ ᱱᱤᱛᱚᱜ ᱥᱤᱡᱮᱱ ᱜᱮ ᱚᱱᱠᱟ, ᱚᱲᱟᱜ ᱨᱮᱦᱚᱸ ᱞᱩᱜᱽᱲᱤ, ᱪᱷᱟᱸᱫᱽ ᱨᱮᱦᱚᱸ ᱞᱩᱜᱽᱲᱤ᱾ ᱮᱠᱪᱩᱭᱮᱞᱤ ᱱᱚᱣᱟ ᱠᱚᱫᱚ ᱦᱚᱞᱟ ᱡᱚᱛᱚ ᱥᱚᱵᱚᱫ ᱞᱮᱭ, ᱛᱚ ᱟᱹᱣᱨᱤ ᱨᱚᱦᱚᱲᱚᱜᱼᱟ, ᱦᱟᱞᱠᱟ ᱦᱟᱞᱠᱟ ᱨᱚᱦᱚᱲ ᱞᱮᱱᱟ᱾ ᱛᱚ ᱱᱚᱰᱮ ᱦᱚᱭ ᱨᱮ ᱠᱟᱹᱴᱤᱡ ᱪᱩᱞᱩᱝ ᱛᱟᱥᱮ ᱠᱟᱹᱧ᱾ ᱟᱨ ᱦᱚᱭ ᱛᱮᱦᱮᱧᱟᱜ ᱥᱯᱮᱥᱟᱞ ᱢᱮᱱᱩ ᱫᱮᱠᱷᱟᱭ ᱯᱮᱭᱟᱹᱧ, ᱴᱟᱱ ᱴᱟᱱᱟ᱾ ᱴᱟᱱ ᱴᱟᱱᱟ᱾ ᱛᱮᱦᱮᱧᱟᱜ ᱱᱚᱣᱟ ᱜᱮ ᱢᱮᱱᱩ ᱛᱮᱭᱟᱨᱟᱹᱧ ᱱᱟᱦᱟᱜ᱾ ᱱᱚᱣᱟ ᱫᱚ ᱦᱩᱭᱩᱜ ᱠᱟᱱᱟ ᱢᱮᱨᱚᱢ ᱵᱚᱦᱚᱜ᱾ ᱟᱨ ᱥᱳᱱᱟ ᱥᱮᱛᱟᱜ ᱥᱮᱛᱟᱜ ᱯᱩᱨᱟᱹ ᱚᱯᱷᱤᱥ ᱠᱷᱚᱱ ᱨᱩᱣᱟᱹᱲ ᱴᱟᱭᱤᱢ ᱨᱮᱜᱮ ᱠᱤᱨᱤᱧ ᱟᱹᱜᱩ ᱟᱠᱟᱫ᱾ ᱟᱨ ᱱᱚᱣᱟ ᱫᱚ ᱥᱟᱯᱷᱟ ᱠᱟᱛᱮ ᱯᱩᱨᱟᱹ ᱯᱷᱨᱤᱡᱽ ᱨᱮ ᱫᱚᱦᱚ ᱞᱮᱭ, ᱠᱟᱨᱚᱱ ᱟᱹᱰᱤ ᱥᱮᱛᱟᱜ ᱨᱮ ᱦᱮᱡ ᱞᱮᱱᱟ ᱥᱮ, ᱟᱨ ᱤᱧ ᱢᱟ ᱩᱱᱟᱹᱜ ᱥᱮᱛᱟᱜ ᱨᱮ ᱵᱟᱝ ᱪᱚᱸᱫᱟᱭ, ᱚᱱᱟ ᱠᱷᱟᱹᱛᱤᱨ ᱛᱮ ᱯᱷᱨᱤᱡᱽ ᱨᱮ ᱫᱚᱦᱚ ᱞᱮᱭ᱾ ᱱᱚᱣᱟ ᱴᱷᱟᱱᱰᱟ ᱞᱟᱹᱜᱤᱫ ᱛᱚᱛᱚᱠᱷᱚᱱ ᱥᱚᱵᱽᱡᱤ ᱠᱚ ᱜᱮᱫ ᱞᱮᱜᱮ᱾ ᱛᱚ ᱛᱚᱛᱚᱠᱷᱚᱱ ᱪᱮᱫ ᱪᱮᱫ ᱥᱚᱵᱽᱡᱤ ᱠᱚ, ᱢᱟᱱᱮ ᱟᱹᱞᱩ ᱠᱚ, ᱟᱫᱟ, ᱨᱚᱥᱩᱱ, ᱯᱮᱸᱭᱟᱡᱽ ᱠᱚ, ᱱᱚᱣᱟ ᱠᱚ ᱪᱷᱟᱰᱟᱭ, ᱛᱟᱨᱯᱚᱨ ᱚᱱᱟ ᱪᱚᱸᱫᱟᱭ ᱱᱟᱦᱟᱜ᱾ ᱛᱚ ᱪᱚᱸᱫᱟ ᱴᱟᱭᱤᱢ ᱨᱮ ᱥᱮᱭᱟᱨ ᱯᱮᱭᱟᱹᱧ ᱱᱟᱦᱟᱜ᱾ ᱛᱚ ᱪᱚᱞᱚ, ᱞᱚᱜᱚᱱ ᱞᱚᱜᱚᱱ ᱡᱷᱟᱴᱟᱯᱷᱟᱴ ᱠᱚᱨᱟᱣ ᱞᱟᱹᱜᱤᱫ᱾ ᱟᱨ ᱥᱳᱱᱟ ᱢᱟ ᱡᱟᱹᱯᱤᱫ ᱟᱠᱟᱫ, ᱵᱮᱨᱮᱫ ᱞᱮᱠᱷᱟᱱ ᱜᱮ ᱩᱱᱤ ᱨᱮᱸᱜᱮᱡᱟᱭ ᱱᱟᱦᱟᱜ, ᱵᱟᱰᱟᱭ᱾ ᱱᱚᱰᱮ ᱟᱹᱞᱩ ᱵᱷᱟᱡᱟ ᱵᱟᱹᱭᱥᱟᱹᱣ ᱦᱩᱭ ᱠᱟᱹᱧ ᱟᱨ ᱡᱷᱚᱛᱚ ᱨᱮᱰᱤ ᱠᱟᱛᱮ ᱯᱩᱨᱟᱹ ᱨᱮᱰᱤ, ᱢᱟᱱᱮ ᱡᱷᱚᱛᱚ ᱜᱮᱫ ᱨᱮᱱᱟᱜ ᱡᱟ ᱛᱟᱦᱮᱸ ᱞᱮᱱᱟ ᱨᱮᱰᱤ ᱪᱟᱵᱟ ᱠᱟᱹᱧ᱾ ᱟᱨ ᱫᱟᱠᱟ ᱤᱥᱤᱱ ᱦᱩᱭᱩᱜᱼᱟ᱾ ᱛᱮᱦᱮᱧ ᱫᱚ ᱡᱟᱹᱥᱛᱤ ᱵᱟᱝ ᱪᱚᱸᱫᱟᱧ, ᱫᱟᱠᱟ ᱟᱨ ᱱᱚᱣᱟ ᱢᱮᱨᱚᱢ ᱵᱚᱦᱚᱜ ᱩᱛᱩ᱾ ᱠᱟᱨᱚᱱ ᱱᱚᱣᱟ ᱠᱚ ᱢᱟᱱᱮ ᱡᱤᱞ ᱦᱟᱹᱠᱩ ᱱᱚᱝᱠᱟ ᱴᱟᱭᱤᱯ ᱩᱛᱩ ᱛᱟᱦᱮᱸ ᱞᱮᱠᱷᱟᱱ ᱟᱹᱞᱤᱧ ᱫᱚ ᱢᱤᱫᱴᱟᱝ ᱜᱮ ᱡᱚᱢ ᱜᱮᱭᱟᱞᱤᱧ᱾ ᱛᱚ ᱪᱚᱞᱚ, ᱱᱚᱝᱠᱟ ᱜᱮ ᱠᱟᱹᱴᱤᱡ ᱠᱟᱹᱴᱤᱡ ᱛᱟᱞᱟ ᱛᱟᱞᱟ ᱨᱮ ᱫᱮᱠᱷᱟᱭ ᱯᱮᱭᱟᱹᱧ ᱨᱮᱥᱤᱯᱤ᱾ ᱟᱨ ᱤᱧᱟᱹᱜ ᱨᱮᱥᱤᱯᱤ ᱢᱟ ᱧᱮᱞ ᱟᱠᱟᱫ ᱯᱮ, ᱚᱞᱨᱮᱰᱤ ᱫᱮᱠᱷᱟ ᱠᱟᱹᱧ ᱢᱮᱨᱚᱢ ᱵᱚᱦᱚᱜ ᱨᱮᱱᱟᱜ ᱨᱮᱥᱤᱯᱤ, ᱛᱟᱦᱚᱸ ᱧᱮᱞ ᱠᱟᱜ ᱯᱮ ᱠᱟᱹᱴᱤᱡ ᱠᱟᱹᱴᱤᱡ, ᱚᱠᱚᱭ ᱱᱟᱣᱟ ᱜᱮᱭᱟ ᱯᱮ᱾ ᱪᱤᱱᱤ ᱢᱟ ᱠᱟᱹᱴᱤᱡ ᱪᱟᱵᱟ ᱟᱠᱟᱱᱟ᱾ ᱫᱚᱠᱟᱱ ᱪᱟᱞᱟᱣ ᱞᱮᱱᱟᱹᱧ, ᱦᱤᱲᱤᱧ ᱠᱮᱫ ᱜᱮᱭᱟ ᱟᱹᱜᱩ᱾ ᱡᱟ ᱢᱮᱱᱟᱜᱼᱟ ᱠᱟᱹᱴᱤᱡ ᱠᱟᱹᱴᱤᱡ ᱚᱱᱟᱜᱮ ᱞᱟᱜᱟ ᱞᱟᱹᱜᱤᱫ᱾ ᱟᱨ ᱡᱤᱞ ᱩᱛᱩ ᱠᱚ ᱡᱚᱠᱷᱚᱱ ᱵᱮᱱᱟᱣ ᱜᱤᱭᱟᱹᱧ, ᱞᱟᱦᱟᱨᱮ ᱤᱧ ᱫᱚ ᱟᱹᱞᱩ ᱫᱚ ᱵᱷᱟᱡᱟ ᱜᱤᱭᱟᱹᱧ᱾ ᱟᱹᱰᱤ ᱜᱟᱱ ᱦᱚᱲ ᱵᱟᱠᱚ ᱵᱷᱟᱡᱟ ᱜᱮᱭᱟ ᱠᱚ, ᱱᱚᱨᱢᱟᱞ ᱜᱮ ᱮᱢ ᱜᱮᱭᱟ ᱠᱚ᱾ ᱛᱚ ᱡᱚᱛᱚ ᱦᱚᱲᱟᱜ ᱯᱨᱚᱥᱮᱥ ᱟᱞᱜᱟ ᱛᱟᱦᱮᱱ ᱜᱮᱭᱟ᱾ ᱢᱟ ᱫᱚ ᱧᱮᱞ ᱟᱠᱟᱫᱟᱹᱧ ᱵᱷᱟᱡᱟ ᱠᱟᱛᱮ ᱜᱮ ᱮᱢ ᱜᱮᱭᱟ, ᱟᱨ ᱱᱚᱰᱮ ᱟᱭᱳ ᱛᱟᱠᱚ ᱫᱚ ᱵᱟᱠᱚ ᱵᱷᱟᱡᱟ ᱜᱮᱭᱟ ᱠᱚ, ᱩᱱᱠᱩ ᱫᱚ ᱱᱚᱨᱢᱟᱞ ᱜᱮ ᱮᱢ ᱜᱮᱭᱟ ᱠᱚ, ᱠᱤᱱᱛᱩ ᱱᱚᱰᱮᱱᱟᱜ ᱴᱮᱥᱴ ᱟᱵᱟᱨ ᱟᱞᱜᱟ ᱵᱩᱡᱷᱟᱹᱜ ᱜᱮᱭᱟ᱾ ᱟᱨ ᱱᱚᱣᱟ ᱢᱮᱨᱚᱢ ᱡᱤᱞ ᱠᱚ, ᱢᱮᱨᱚᱢ ᱵᱚᱦᱚᱜ ᱠᱚ, ᱥᱯᱮᱥᱟᱞᱤ ᱢᱮᱨᱚᱢ ᱡᱤᱞ ᱟᱨᱠᱤ, ᱢᱮᱨᱚᱢ ᱡᱤᱞ ᱡᱚᱠᱷᱚᱱ ᱢᱟᱱᱮ ᱪᱚᱸᱫᱟᱭ ᱜᱤᱭᱟᱹᱧ, ᱛᱚᱠᱷᱚᱱ ᱤᱧ ᱫᱚ ᱢᱟᱱᱮ ᱠᱩᱠᱟᱨ ᱫᱚ ᱤᱭᱩᱡᱽ ᱜᱤᱭᱟᱹᱧ, ᱯᱨᱮᱥᱟᱨ ᱠᱩᱠᱟᱨ᱾ ᱟᱹᱰᱤ ᱜᱟᱱ ᱦᱚᱲ ᱵᱟᱠᱚ ᱤᱭᱩᱡᱽ ᱜᱮᱭᱟ ᱠᱚ, ᱟᱨ ᱱᱚᱰᱮ ᱤᱧ, ᱱᱚᱰᱮ ᱟᱭᱳ ᱟᱨᱠᱤ, ᱟᱭᱳ ᱟᱹᱰᱤ ᱪᱚᱨᱚᱠ ᱵᱮᱱᱟᱭ ᱜᱮᱭᱟᱭ ᱵᱤᱱᱟ ᱯᱨᱮᱥᱟᱨ ᱠᱩᱠᱟᱨ ᱛᱮ, ᱮᱛᱚ ᱴᱮᱥᱴᱤ ᱵᱩᱡᱷᱟᱹᱜ ᱜᱮᱭᱟ᱾ ᱟᱨ ᱥᱤᱡᱷᱟᱹᱣ ᱥᱤᱡᱷᱟᱹᱜ ᱜᱮ ᱛᱟᱭᱟ᱾ ᱟᱨ ᱤᱧ ᱢᱟ ᱡᱩᱫᱤ ᱵᱮᱱᱟᱭ ᱵᱤᱱᱟ ᱯᱨᱮᱥᱟᱨ ᱠᱩᱠᱟᱨ ᱛᱮ, ᱢᱟᱱᱮ 3-4 ᱜᱷᱚᱱᱴᱟ ᱦᱩᱭᱩᱜᱼᱟ, ᱢᱟᱱᱮ ᱛᱟᱦᱞᱮ ᱟᱨ ᱠᱤ ᱡᱚᱢ ᱟᱨ ᱵᱟᱝ ᱦᱩᱭᱩᱜ ᱛᱟᱠᱚᱣᱟ᱾ 3-4 ᱜᱷᱚᱱᱴᱟ ᱨᱮᱦᱚᱸ ᱦᱚᱭᱛᱳ ᱥᱤᱡᱷᱟᱹᱜ ᱥᱮ ᱵᱟᱝ ᱤᱧ ᱵᱟᱝ ᱞᱟᱹᱭ ᱫᱟᱲᱮᱭᱟᱜ ᱠᱟᱹᱱᱟᱹᱧ᱾ ᱛᱚ ᱱᱚᱣᱟ ᱠᱟᱹᱴᱤᱡ ᱟᱨᱟᱜ ᱟᱨᱟᱜ ᱵᱷᱟᱡᱟ ᱚᱵᱫᱤ ᱵᱷᱟᱡᱟ ᱞᱟᱹᱜᱤᱫ, ᱟᱨ ᱢᱚᱥᱞᱟ ᱯᱮᱥᱴ ᱠᱟᱛᱮ ᱟᱹᱜᱩ ᱠᱟᱹᱧ᱾ ᱱᱚᱣᱟ ᱢᱚᱥᱞᱟ ᱦᱚᱸ ᱡᱚᱛᱚ ᱨᱤᱫ ᱦᱩᱭ ᱠᱟᱹᱧ᱾ ᱵᱟᱥ, ᱱᱚᱣᱟ ᱢᱚᱥᱞᱟ ᱠᱚᱥᱟ ᱠᱟᱛᱮ ᱛᱟᱨᱯᱚᱨ ᱡᱤᱞ ᱠᱷᱟᱫᱽᱞᱮᱭᱤᱧ ᱦᱟᱸᱜ, ᱛᱟᱨᱯᱚᱨᱮ ᱜᱷᱟᱱᱴᱟ ᱵᱟᱲᱟ ᱠᱟᱛᱮ ᱦᱩᱭᱩᱜ ᱛᱤᱧᱟᱹ ᱦᱟᱸᱜ᱾ ᱠᱤᱪᱷᱩ ᱜᱷᱟᱹᱲᱤᱡ ᱞᱟᱦᱟᱨᱮ ᱤᱧ ᱠᱟᱹᱴᱤᱡ ᱪᱩᱞᱩᱝ, ᱢᱟᱱᱮ, ᱱᱚᱣᱟ ᱪᱷᱚᱠᱚ ᱫᱚᱠᱟᱱ ᱨᱮᱜᱮ ᱪᱟᱞᱟᱣ ᱞᱮᱱᱟᱹᱧ ᱥᱚᱵᱽᱡᱤ ᱠᱚ ᱟᱹᱜᱩ᱾ ᱥᱚᱵᱽᱡᱤ ᱢᱟᱱᱮ ᱵᱤᱞᱟᱹᱛᱤ ᱪᱟᱵᱟ ᱞᱮᱱᱟ, ᱴᱚᱢᱟᱴᱳ ᱪᱟᱵᱟ ᱞᱮᱱᱟ, ᱴᱚᱢᱟᱴᱳ ᱟᱹᱜᱩ ᱪᱟᱞᱟᱣ ᱞᱮᱱᱟᱹᱧ᱾ ᱟᱨ ᱤᱧ ᱢᱟᱱᱮ ᱯᱟᱜᱽᱞᱤ ᱜᱮ, ᱢᱟᱱᱮ ᱯᱮᱸᱭᱟᱡᱽ ᱠᱟᱛᱷᱟ ᱴᱳᱴᱟᱞᱤ ᱦᱤᱲᱤᱧ ᱟᱠᱟᱫᱟᱹᱧ᱾ ᱟᱨ ᱚᱸᱰᱮ ᱫᱚᱠᱟᱱ ᱨᱮ ᱱᱚᱣᱟ ᱪᱮᱫ ᱠᱟᱱᱟ ᱞᱟᱹᱭ ᱯᱮᱥᱮ? ᱱᱚᱣᱟ ᱧᱮᱞ ᱧᱟᱢ ᱠᱮᱜᱼᱟᱹᱧ, ᱛᱚ ᱱᱚᱣᱟ ᱟᱹᱜᱩ ᱠᱮᱜᱼᱟᱹᱧ᱾ ᱮᱠᱪᱩᱭᱮᱞᱤ ᱱᱚᱣᱟ ᱪᱟᱴᱱᱤ ᱡᱚᱢ ᱥᱟᱱᱟᱧ ᱠᱟᱱ ᱛᱟᱦᱮᱸᱫ᱾ ᱤᱧ ᱢᱟᱱᱮ ᱦᱚᱲᱢᱚ ᱠᱷᱟᱨᱟᱯ ᱛᱟᱦᱮᱸ ᱞᱮᱱᱟ, ᱟᱨ ᱢᱤᱫ ᱥᱚᱯᱛᱟ ᱜᱟᱱ ᱱᱚᱝᱠᱟ ᱫᱟᱠᱟ ᱚᱲᱟᱜ ᱨᱮᱜᱮ ᱵᱟᱝ ᱦᱮᱡ ᱠᱟᱹᱱᱟᱹᱧ, ᱛᱚ ᱢᱟᱱᱮ ᱪᱮᱫ ᱪᱮᱫ ᱢᱮᱱᱟᱜᱼᱟ ᱵᱟᱝ ᱢᱮᱱᱟᱜᱼᱟ ᱡᱚᱛᱚ ᱦᱤᱲᱤᱧ ᱪᱟᱵᱟ ᱟᱠᱟᱫᱟᱹᱧ᱾ ᱪᱤᱱᱤ ᱠᱚ ᱡᱚᱛᱚ ᱪᱟᱵᱟ ᱟᱠᱟᱱᱟ᱾ ᱟᱨ ᱤᱧ ᱠᱟᱹᱴᱤᱡ ᱪᱩᱞᱩᱝ ᱢᱟᱱᱮ ᱠᱷᱟᱴᱟ ᱵᱮᱥ ᱵᱩᱡᱷᱟᱹᱜ ᱜᱮᱭᱟ, ᱡᱚᱡᱚ ᱡᱚᱡᱚ, ᱠᱤᱱᱛᱩ ᱤᱧ ᱠᱟᱹᱴᱤᱡ ᱦᱟᱞᱠᱟ ᱢᱤᱴᱷᱟ ᱢᱤᱴᱷᱟ ᱵᱮᱱᱟᱣ ᱜᱤᱧ᱾ ᱛᱚ ᱪᱤᱱᱤ ᱦᱚᱸ ᱵᱟᱹᱱᱩᱜᱼᱟ, ᱛᱚ ᱟᱹᱰᱤ ᱟᱥᱟ ᱠᱟᱛᱮ ᱟᱹᱜᱩ ᱞᱮᱜᱤᱧ ᱡᱚᱢᱟᱹᱧ ᱢᱮᱱᱛᱮ, ᱵᱟᱝ ᱦᱩᱭ ᱞᱮᱱᱟ᱾ ᱜᱟᱯᱟ ᱵᱮᱱᱟᱣᱤᱧ, ᱟᱨ ᱡᱩᱫᱤ ᱜᱟᱯᱟ ᱵᱮᱱᱟᱣᱤᱧ ᱱᱟ, ᱱᱚᱣᱟ ᱨᱮᱥᱤᱯᱤ ᱥᱮᱭᱟᱨ ᱯᱮᱭᱟᱹᱧ ᱱᱟ ᱟᱯᱮ ᱥᱟᱶᱛᱮ᱾ ᱟᱨ ᱥᱳᱱᱟ ᱫᱚ ᱢᱟᱲᱟᱝ ᱥᱮᱨᱢᱟ ᱵᱟᱨ ᱡᱮᱠᱷᱟ ᱢᱟᱱᱮ ᱨᱩᱣᱟᱹ ᱞᱮᱱᱟᱭ᱾ ᱤᱧ ᱫᱚ ᱱᱤᱭᱟᱹ ᱴᱟᱭᱤᱢ ᱜᱮ ᱨᱩᱣᱟᱹᱭᱮᱱᱟᱹᱧ, 5-6 ᱵᱚᱪᱷᱚᱨ ᱯᱚᱨᱮ ᱱᱚᱝᱠᱟ ᱨᱩᱣᱟᱹ ᱠᱟᱹᱱᱟᱹᱧ᱾ ᱟᱨ ᱟᱞᱚᱯᱮ ᱞᱟᱹᱭᱟ, ᱱᱚᱣᱟ ᱨᱩᱣᱟᱹ ᱟᱹᱰᱤ ᱠᱚᱥᱴᱚ ᱜᱮᱭᱟ, ᱟᱹᱰᱤ ᱠᱚᱥᱴᱚ, ᱢᱟᱱᱮ ᱮᱛᱚ ᱠᱚᱥᱴᱚ ᱵᱩᱡᱷᱟᱹᱜ ᱠᱟᱱ ᱛᱟᱦᱮᱸᱫ, ᱢᱟᱱᱮ ᱢᱟᱲᱟᱝ ᱨᱩᱣᱟᱹ ᱥᱚᱢᱚᱭ ᱱᱚᱝᱠᱟ ᱠᱚᱥᱴᱚ ᱧᱟᱢ ᱟᱠᱟᱫᱟᱹᱧ ᱥᱮ ᱵᱟᱝᱟ ᱵᱟᱝ ᱵᱟᱰᱟᱭ᱾ ᱛᱚ ᱵᱚᱰᱤ ᱯᱮᱱᱚᱜ ᱠᱟᱱ ᱛᱟᱦᱮᱸᱫ, ᱛᱚ ᱵᱚᱰᱤ ᱯᱮᱱ᱾ ᱟᱨ ᱛᱮᱦᱮᱧ ᱱᱚᱣᱟ ᱵᱟᱹᱴᱤ ᱠᱚ ᱵᱟᱝ ᱜᱟᱥᱟᱣ ᱠᱟᱹᱧ ᱟᱹᱣᱨᱤ᱾ ᱮᱠᱷᱚᱱᱳ ᱢᱮᱱᱟᱜ ᱜᱮᱭᱟ, ᱚᱱᱟ ᱠᱚ ᱜᱟᱥᱟᱣ ᱦᱩᱭᱩᱜᱼᱟ᱾ ᱵᱷᱟᱵᱤ ᱠᱤ ᱞᱚᱜᱚᱱ ᱞᱚᱜᱚᱱ ᱪᱚᱸᱫᱟ ᱞᱟᱹᱜᱤᱫ, ᱪᱚᱸᱫᱟ ᱠᱟᱛᱮ ᱡᱟ ᱮᱠᱥᱴᱨᱟ ᱛᱟᱦᱮᱱᱟ ᱡᱚᱛᱚ ᱢᱤᱫ ᱡᱟᱭᱜᱟ ᱨᱮ ᱜᱟᱥᱟᱣ ᱤᱧ᱾ ᱟᱪᱪᱷᱟ, ᱛᱮᱦᱮᱧ ᱞᱟᱦᱟᱨᱮ ᱛᱩᱯᱩᱭᱱᱟᱹᱧ ᱥᱮ, ᱞᱟᱦᱟᱨᱮ ᱵᱟᱝ ᱛᱩᱯᱩ ᱞᱮᱠᱷᱟᱱ ᱞᱟᱦᱟᱨᱮ ᱟᱜᱮ ᱜᱟᱥᱮ ᱜᱤᱧ, ᱛᱟᱨᱯᱚᱨ ᱛᱩᱯᱩᱭᱱᱟᱹᱧ᱾ ᱛᱚ ᱢᱚᱥᱞᱟ ᱚᱞᱢᱳᱥᱴ ᱠᱚᱥᱟ ᱪᱟᱵᱟᱭᱮᱱᱟ ᱟᱨ ᱥᱩᱱᱩᱢ ᱠᱚ ᱪᱷᱮᱲ ᱩᱰᱩᱠ ᱟᱠᱟᱱᱟ᱾ ᱟᱨ ᱱᱤᱭᱟᱹ ᱴᱟᱭᱤᱢ ᱨᱮ ᱤᱧ ᱢᱮᱥᱟᱭᱤᱧ ᱱᱚᱣᱟ ᱫᱚᱦᱤ᱾ ᱮᱠᱪᱩᱭᱮᱞᱤ ᱤᱧ ᱫᱚ ᱴᱚᱠ ᱫᱚᱦᱤ ᱢᱮᱥᱟᱭ ᱜᱤᱭᱟᱹᱧ ᱱᱚᱣᱟ ᱢᱮᱨᱚᱢ ᱡᱤᱞ ᱨᱮ, ᱢᱮᱨᱚᱢ ᱵᱚᱦᱚᱜ ᱨᱮ᱾ ᱛᱟᱦᱞᱮ ᱢᱟᱱᱮ ᱠᱟᱹᱴᱤᱡ ᱥᱚᱴᱟ ᱢᱟᱱᱮ ᱵᱮᱥ ᱥᱚ ᱦᱤᱡᱩᱜ ᱜᱮᱭᱟ, ᱢᱟᱱᱮ ᱢᱮᱨᱚᱢ ᱢᱮᱨᱚᱢ ᱟᱨ ᱵᱟᱝ ᱥᱚ ᱜᱮᱭᱟ᱾ ᱟᱨ ᱡᱚᱠᱷᱚᱱ ᱢᱟᱱᱮ ᱤᱧ ᱢᱮᱨᱚᱢ ᱡᱤᱞ ᱛᱮᱭᱟᱨ ᱜᱤᱭᱟᱹᱧ, ᱛᱚᱠᱷᱚᱱ ᱫᱚ ᱤᱧ ᱢᱟᱱᱮ ᱚᱞᱨᱮᱰᱤ ᱢᱮᱨᱤᱱᱮᱴ ᱠᱟᱛᱮ ᱜᱮ ᱫᱚᱦᱚᱭ ᱜᱤᱭᱟᱹᱧ 1 ᱜᱷᱚᱱᱴᱟ ᱜᱟᱱ᱾ ᱟᱨ ᱛᱮᱦᱮᱧ ᱫᱚ ᱢᱮᱨᱤᱱᱮᱴ ᱠᱟᱛᱮ ᱫᱚ ᱦᱤᱲᱤᱧ ᱟᱠᱟᱫᱟᱹᱧ᱾ ᱟᱨ ᱢᱮᱨᱚᱢ ᱵᱚᱦᱚᱜ ᱫᱚ ᱵᱟᱝ ᱢᱮᱨᱤᱱᱮᱴ ᱜᱤᱭᱟᱹᱧ, ᱢᱮᱨᱚᱢ ᱡᱤᱞ ᱛᱮ ᱢᱮᱨᱤᱱᱮᱴ ᱠᱟᱛᱮ ᱫᱚᱦᱚᱭ ᱜᱤᱭᱟᱹᱧ᱾ ᱡᱚᱛᱚ ᱫᱚ ᱵᱟᱝ ᱢᱮᱥᱟᱭᱟᱹᱧ, ᱟᱫᱷᱟ ᱜᱮ ᱛᱮᱭᱟᱨᱟᱹᱧ, ᱜᱟᱯᱟ ᱟᱵᱟᱨ ᱟᱫᱷᱟ ᱛᱮᱭᱟᱨᱟᱹᱧ ᱦᱟᱸᱜ᱾ ᱠᱟᱨᱚᱱ ᱢᱤᱫ ᱫᱤᱱ ᱨᱮ ᱩᱱᱟᱹᱜ ᱜᱟᱱ ᱵᱟᱹᱞᱤᱧ ᱡᱚᱢ ᱫᱟᱲᱮᱭᱟᱜᱼᱟ ᱢᱤᱫᱴᱟᱝ ᱜᱚᱴᱟ ᱯᱩᱨᱟ᱾ ᱠᱳᱞᱠᱟᱛᱟ ᱨᱮ ᱪᱟᱞᱟ ᱦᱤᱞᱳᱜ ᱵᱷᱤᱰᱤᱭᱳ ᱨᱮ ᱢᱤᱫᱴᱟᱝ ᱨᱚᱦᱢᱟᱱᱤᱭᱟ ᱫᱚᱠᱟᱱ ᱫᱮᱠᱷᱟᱣᱮᱫ ᱛᱟᱦᱮᱸᱱᱟᱹᱧ, ᱧᱮᱞ ᱠᱮᱜᱼᱟ ᱯᱮ? ᱚᱱᱟ ᱫᱚᱠᱟᱱ ᱨᱮᱱᱟᱜ ᱢᱮᱨᱚᱢ ᱵᱚᱦᱚᱜ, ᱚᱱᱟ ᱨᱮᱱᱟᱜ ᱡᱮ ᱡᱤᱞᱴᱟ ᱟᱹᱰᱤ ᱴᱮᱥᱴᱤ ᱵᱩᱡᱷᱟᱹᱜ ᱜᱮᱭᱟ᱾ ᱢᱟᱱᱮ ᱚᱱᱟ ᱨᱮ ᱠᱷᱟᱹᱞᱤ ᱡᱤᱞ ᱟᱨ ᱡᱤᱞ ᱜᱮ ᱛᱟᱦᱮᱱ ᱜᱮᱭᱟ, ᱡᱟᱝ ᱫᱚ ᱵᱟᱝ ᱛᱟᱦᱮᱱ ᱜᱮᱭᱟ᱾ ᱟᱨ ᱱᱚᱣᱟ ᱱᱤᱭᱟᱹ ᱜᱷᱟᱱᱴᱟᱧ ᱢᱚᱱᱮ ᱠᱟᱱᱟ ᱠᱷᱟᱹᱞᱤ ᱡᱟᱝ ᱟᱨ ᱡᱟᱝ᱾ ᱟᱫᱚ ᱢᱮᱨᱚᱢ ᱵᱚᱦᱚᱜ ᱢᱟᱱᱮ ᱢᱟ ᱠᱟᱹᱴᱤᱡ ᱡᱟᱝ ᱜᱮ ᱛᱟᱦᱮᱱ ᱜᱮᱭᱟ᱾ ᱟᱨ ᱢᱤᱫᱴᱟᱝ ᱵᱚᱦᱚᱜ ᱨᱮᱱᱟᱜ ᱫᱟᱢ ᱜᱮ ᱦᱩᱭᱩᱜ ᱠᱟᱱᱟ 400, ᱟᱨ ᱡᱤᱞ ᱨᱮᱱᱟᱜ ᱫᱟᱢ 650 ᱠᱤᱞᱳ᱾ ᱛᱟᱦᱞᱮ ᱡᱤᱞ ᱟᱹᱜᱩ ᱜᱮ ᱵᱮᱥ᱾ ᱟᱫᱚ ᱥᱳᱱᱟ ᱟᱹᱰᱤ ᱫᱤᱱ ᱠᱷᱚᱱ ᱡᱚᱢ ᱥᱟᱱᱟᱭᱮ ᱠᱟᱱ ᱛᱟᱦᱮᱸᱫ, ᱛᱚ ᱚᱱᱟ ᱠᱷᱟᱹᱛᱤᱨ ᱛᱮ᱾ ᱟᱨ ᱦᱟᱸᱰᱮ ᱫᱚ 300 ᱴᱟᱠᱟ᱾ ᱛᱚ ᱪᱚᱞᱚ, ᱱᱚᱣᱟ ᱛᱟᱞᱟ ᱛᱟᱞᱟ ᱨᱮ ᱰᱷᱟᱠᱟ ᱰᱷᱟᱠᱟ ᱛᱮ ᱠᱟᱹᱴᱤᱡ ᱠᱚᱥᱟ ᱞᱟᱹᱜᱤᱫ, ᱠᱚᱥᱟ ᱤᱥᱤᱱ ᱞᱟᱹᱜᱤᱫ, ᱛᱟᱨᱯᱚᱨ ᱞᱚᱞᱚ ᱫᱟᱜ ᱫᱩᱞᱟᱹᱧ ᱦᱟᱸᱜ, ᱠᱟᱹᱴᱤᱡ ᱠᱚᱥᱟ ᱞᱟᱹᱜᱤᱫ᱾ ᱦᱩᱭᱱᱟ ᱱᱚᱰᱮ ᱠᱚᱥᱟ ᱤᱥᱤᱱ ᱠᱮᱜ᱾ ᱛᱚ ᱧᱮᱞ ᱯᱮ, ᱱᱚᱝᱠᱟ ᱠᱚᱥᱟ ᱠᱚᱥᱟ ᱛᱮ ᱱᱚᱝᱠᱟ ᱪᱟᱵᱟ ᱠᱟᱜ ᱟᱹᱧ᱾ ᱟᱹᱰᱤ ᱜᱷᱟᱹᱲᱤᱡ ᱜᱮ ᱠᱚᱥᱟ ᱠᱮᱜ ᱟᱹᱧ᱾ ᱱᱤᱛᱚᱜ ᱱᱚᱣᱟ ᱨᱮᱫᱚ ᱟᱹᱞᱩ ᱮᱢ ᱠᱟᱛᱮ ᱟᱨ ᱠᱤᱪᱷᱩ ᱜᱷᱟᱹᱲᱤᱡ ᱠᱚᱥᱟᱭᱟᱹᱧ᱾ ᱟᱨ ᱱᱚᱰᱮ ᱫᱟᱜ ᱵᱟᱹᱭᱥᱟᱹᱣ ᱦᱩᱭ ᱠᱮᱜ ᱟᱹᱧ ᱞᱚᱞᱚ ᱞᱟᱹᱜᱤᱫ, ᱛᱟᱨᱯᱚᱨ ᱯᱨᱮᱥᱟᱨ ᱨᱮ ᱥᱟᱢᱵᱟᱭᱟᱹᱧ ᱦᱟᱸᱜ᱾ ᱯᱨᱮᱥᱟᱨ ᱵᱟᱝᱠᱷᱟᱱ ᱵᱟᱝ ᱤᱥᱤᱱ ᱫᱟᱲᱮᱭᱟᱜ ᱟᱹᱧ, ᱢᱟᱱᱮ ᱴᱟᱭᱤᱢ ᱞᱟᱜᱟᱜ ᱜᱮᱭᱟ ᱟᱹᱰᱤ ᱜᱟᱱ᱾ ᱟᱭᱳ ᱟᱹᱰᱤ ᱪᱚᱨᱚᱠ ᱠᱚᱨᱟᱭ ᱜᱮᱭᱟᱭ ᱡᱮ, ᱛᱚᱵᱮ ᱟᱹᱞᱤᱧ ᱫᱚ ᱯᱨᱮᱥᱟᱨ ᱨᱮᱜᱮ ᱢᱟᱲᱟᱭ ᱜᱮ᱾ ᱟᱥᱟᱧ ᱵᱮᱥ ᱨᱮᱜᱮ ᱛᱟᱦᱮᱸ ᱠᱚᱜᱼᱟ ᱯᱮ, ᱵᱷᱤᱰᱤᱭᱳ ᱠᱚ ᱧᱮᱞᱮᱜᱼᱟ ᱯᱮ, ᱪᱮᱫᱠᱟ ᱠᱩᱥᱤᱜ ᱠᱟᱱᱟ ᱯᱮ ᱥᱮ ᱵᱟᱝᱟ? ᱵᱟᱝ ᱠᱩᱥᱤᱜ ᱠᱟᱱᱟ ᱯᱮ ᱛᱚ ᱚᱱᱠᱟ ᱜᱮ ᱫᱩᱞᱟᱹᱲ, ᱥᱚᱨᱮᱥ ᱫᱩᱞᱟᱹᱲ ᱫᱚᱦᱚ ᱠᱟᱜ ᱯᱮ᱾ ᱤᱧ ᱛᱮᱦᱮᱧ ᱫᱚ ᱤᱧ ᱦᱟᱲᱟᱢᱟᱜ ᱥᱨᱟᱫᱷᱚ ᱵᱟᱨᱥᱤᱠᱚ, ᱚᱱᱟ ᱰᱮᱛᱷ ᱟᱱᱤᱵᱷᱟᱨᱥᱟᱨᱤ ᱞᱟᱹᱭ ᱜᱮᱭᱟ ᱠᱚ᱾ ᱵᱟᱨᱛᱷ ᱟᱱᱤᱵᱷᱟᱨᱥᱟᱨᱤ ᱢᱟ ᱵᱟᱞᱮ ᱵᱟᱲᱟᱭ ᱜᱮᱭᱟᱞᱮ, ᱛᱟᱦᱞᱮ ᱰᱮᱛᱷ ᱟᱱᱤᱵᱷᱟᱨᱥᱟᱨᱤ ᱜᱮ ᱵᱟᱲᱟᱭ ᱜᱮᱭᱟᱞᱮ᱾ ᱤᱧ ᱜᱮ ᱜᱤᱫᱽᱨᱟᱹ ᱡᱚᱠᱷᱟᱜ ᱛᱟᱦᱮᱸ ᱞᱮᱱᱟᱹᱧ ᱟᱡ ᱥᱟᱶᱛᱮ, ᱡᱮᱛᱮ ᱵᱮᱲᱮ ᱩᱱᱤ ᱪᱟᱞᱟᱣ ᱞᱮᱱᱟᱭ᱾ ᱥᱩᱨ ᱨᱮᱜᱮ ᱛᱟᱦᱮᱸ ᱞᱮᱱᱟᱹᱧ᱾ ᱟᱞᱮ ᱥᱠᱩᱞ ᱤᱱ ᱦᱤᱞᱳᱜ ᱢᱟᱱᱮ ᱤᱱᱰᱤᱯᱮᱱᱰᱮᱱᱥ ᱰᱮ ᱞᱟᱹᱜᱤᱫ ᱯᱨᱤᱯᱟᱨᱮᱥᱚᱱ ᱠᱚᱨᱟᱣᱮᱫ ᱛᱟᱦᱮᱱᱟᱞᱮ, ᱛᱮᱭᱟᱨᱤ ᱠᱚᱨᱟᱣᱮᱫ ᱛᱟᱦᱮᱱᱟᱞᱮ᱾ ᱛᱚ ᱤᱧ ᱠᱟᱹᱡ ᱪᱩᱞᱩᱝ ᱩᱭᱦᱟᱹᱨ ᱞᱮᱭᱟᱹᱧ, ᱟᱞᱮ ᱡᱮᱛᱮ ᱜᱚᱲᱚᱢ ᱠᱚᱲᱟ ᱠᱩᱲᱤ ᱟᱹᱰᱤ ᱡᱳᱨ ᱠᱩᱥᱤᱭᱟᱞᱮᱭᱟᱭ, ᱟᱞᱮ ᱦᱚᱸ ᱟᱹᱰᱤ ᱡᱳᱨ ᱠᱩᱥᱤᱭᱟᱭ ᱜᱮᱭᱟᱞᱮ᱾ ᱟᱨ ᱩᱱᱤ ᱥᱟᱞᱟᱜ ᱜᱮ ᱯᱮᱲᱟᱜ ᱜᱮᱭᱟᱞᱮ, ᱜᱮᱸᱰᱟ ᱦᱚᱸ ᱜᱮᱸᱰᱟᱭ ᱜᱮᱭᱟᱞᱮ, ᱯᱩᱭᱥᱟᱹ ᱜᱮᱸᱰᱟᱭ ᱜᱮᱭᱟᱞᱮ᱾ ᱛᱚ ᱩᱱᱤᱭᱟᱜ ᱡᱟᱹᱥᱛᱤ ᱢᱮᱢᱳᱨᱤᱡᱽ ᱫᱚ ᱤᱧ ᱫᱟᱹᱭ ᱛᱟᱠᱚ ᱩᱭᱦᱟᱹᱨ ᱟᱠᱟᱫ ᱠᱚ, ᱤᱧ ᱫᱚ ᱜᱤᱫᱽᱨᱟᱹ ᱜᱮ ᱛᱟᱦᱮᱸ ᱞᱮᱱᱟᱹᱧ, ᱛᱟᱦᱚᱸ ᱤᱧ ᱦᱚᱸ ᱩᱭᱦᱟᱹᱨ ᱜᱤᱧ᱾ ᱱᱚᱝᱠᱟ ᱜᱮ ᱩᱱᱤ ᱟᱞᱮ ᱩᱭᱦᱟᱹᱨᱮ ᱜᱮᱭᱟᱞᱮ, ᱢᱚᱱᱮ ᱨᱮᱜᱮ ᱛᱟᱦᱮᱸ ᱫᱚᱦᱚᱭ ᱛᱟᱞᱮᱭᱟ ᱟᱹᱰᱤ ᱡᱳᱨ᱾ ᱢᱟᱱᱮ ᱱᱚᱝᱠᱟ ᱢᱤᱫᱴᱤᱡ ᱜᱚᱲᱚᱢ ᱦᱟᱲᱟᱢ ᱢᱤᱫᱴᱤᱡ ᱛᱟᱦᱮᱸ ᱡᱷᱚᱛᱚ ᱦᱚᱲᱟᱜ ᱞᱟᱭᱤᱯᱷ ᱨᱮ ᱱᱟᱥᱤᱵ ᱛᱟᱦᱮᱱ ᱜᱮᱭᱟ, ᱟᱹᱰᱤ ᱡᱳᱨ ᱯᱮᱲᱟᱜ ᱜᱮᱭᱟ, ᱟᱹᱰᱤ ᱡᱳᱨ᱾ ᱵᱟᱵᱟ ᱛᱟᱠᱚ ᱥᱟᱞᱟᱜ ᱵᱟᱭ ᱯᱮᱲᱟᱜ ᱜᱮᱭᱟ, ᱯᱮᱲᱟ ᱟᱠᱟᱱᱟ ᱥᱮ ᱵᱟᱭ ᱯᱮᱲᱟ ᱟᱠᱟᱱᱟ ᱵᱟᱞᱮ ᱵᱟᱰᱟᱭᱟᱞᱮ, ᱠᱤᱱᱛᱩ ᱜᱚᱲᱚᱢ ᱜᱤᱫᱽᱨᱟᱹ ᱥᱟᱞᱟᱜ, ᱜᱚᱲᱚᱢ ᱠᱩᱲᱤ ᱜᱤᱫᱽᱨᱟᱹ ᱥᱟᱞᱟᱜ ᱫᱚᱢᱮ ᱜᱮ ᱯᱮᱲᱟ ᱟᱠᱟᱱᱟᱭ᱾ ᱟᱞᱮ ᱫᱚᱢᱮ ᱜᱮ ᱥᱟᱯᱳᱨᱴ ᱟᱠᱟᱫ ᱞᱮᱭᱟᱭ᱾ ᱚᱠᱚᱭ ᱠᱚ ᱡᱩᱫᱤ ᱢᱮᱱᱟᱜ ᱠᱚ ᱛᱟᱯᱮᱭᱟ ᱱᱤᱛ ᱫᱷᱟᱹᱵᱤᱡ, ᱛᱚ ᱩᱱᱠᱩ ᱥᱟᱞᱟᱜ ᱰᱮᱯᱷᱤᱱᱮᱴᱞᱤ ᱴᱟᱭᱤᱢ ᱠᱟᱴᱟᱭ ᱯᱮ, ᱪᱮᱫᱟᱜ ᱥᱮ ᱱᱩᱠᱩ ᱥᱟᱞᱟᱜ ᱛᱤᱥ ᱦᱚᱸ ᱥᱚᱢᱚᱭ ᱵᱟᱝ ᱧᱟᱢᱟ ᱯᱮ, ᱚᱠᱛᱚ ᱛᱤᱥ ᱦᱚᱸ ᱵᱟᱯᱮ ᱧᱟᱢᱟ ᱯᱮ ᱡᱮ ᱱᱩᱠᱩ ᱥᱟᱞᱟᱜ ᱥᱮᱠᱮᱱᱰ ᱴᱟᱭᱤᱢ, ᱢᱟᱱᱮ ᱢᱤᱫᱴᱤᱡ ᱵᱮᱠ ᱢᱮᱢᱳᱨᱤᱡᱽ ᱞᱟᱹᱜᱤᱫ᱾ ᱛᱚ ᱡᱩᱫᱤ ᱚᱠᱚᱭ ᱠᱚ ᱢᱮᱱᱟᱜ ᱯᱮᱭᱟ, ᱛᱚ ᱱᱤᱦᱟᱹᱛᱤ ᱢᱤᱫᱴᱤᱡ ᱢᱮᱢᱳᱨᱤᱡᱽ ᱵᱮᱱᱟᱣ ᱯᱮ, ᱢᱤᱫᱴᱤᱡ ᱩᱭᱦᱟᱹᱨ ᱫᱚᱦᱚᱭ ᱯᱮ᱾ ᱟᱨ ᱪᱮᱫ ᱞᱤᱧ ᱡᱟᱹᱥᱛᱤ ᱵᱟᱝ ᱞᱟᱹᱭ, ᱡᱚᱢ ᱞᱟᱹᱜᱤᱫ, ᱡᱚᱢ ᱯᱚᱨᱮ ᱟᱯᱮ ᱥᱟᱞᱟᱜ ᱨᱚᱯᱚᱲ ᱠᱟᱹᱱᱟᱹᱧ᱾ ᱵᱟᱱᱟ ᱦᱚᱲᱟᱜ ᱜᱮ ᱡᱚᱢᱟᱜ ᱠᱚ ᱠᱚᱢᱯᱞᱤᱴ, ᱟᱨ ᱡᱚᱢ ᱵᱟᱲᱟ ᱠᱟᱛᱮ ᱱᱤᱛᱚᱜ ᱵᱮᱰ ᱨᱮ ᱫᱮᱡ ᱦᱩᱭ ᱠᱟᱱᱟᱹᱧ᱾ ᱟᱨ ᱱᱩᱭ ᱦᱚᱸ ᱢᱮᱱᱟᱭ ᱜᱮᱭᱟ ᱤᱧ ᱥᱟᱶ ᱛᱮᱜᱮ᱾ ᱟᱨ ᱱᱤᱛᱚᱜ ᱧᱮᱞᱟᱞᱤᱧ ᱢᱩᱵᱷᱤ᱾ ᱪᱮᱫ ᱢᱩᱵᱷᱤ ᱧᱮᱞᱟᱢ? ᱪᱮᱫ ᱢᱩᱵᱷᱤ ᱧᱩᱛᱩᱢ ᱞᱟᱹᱭ ᱢᱮ᱾ ᱮᱱᱟᱝ ᱪᱚᱨᱚᱠ ᱡᱚᱢ ᱯᱚᱨᱮ ᱤᱧ ᱫᱚ ᱵᱟᱝ ᱦᱟᱲᱟᱢ ᱩᱭᱦᱟᱹᱨ ᱞᱟᱹᱜᱤᱫ᱾ ᱢᱩᱵᱷᱤ ᱯᱷᱩᱴᱟᱹᱲᱤ ᱢᱟ ᱞᱟᱹᱭ ᱜᱮᱭᱟᱞᱮ᱾ ᱮᱠᱪᱩᱭᱮᱞᱤ ᱪᱚᱨᱚᱠ ᱜᱮ ᱵᱮᱱᱟᱣ ᱞᱮᱫᱼᱟ ᱥᱮ, ᱛᱚ ᱟᱫᱚ ᱡᱚᱢ ᱯᱚᱨᱮ ᱟᱨ ᱱᱤᱛᱚᱜ ᱫᱟᱲᱮ ᱵᱟᱝ ᱦᱤᱡᱩᱜ ᱠᱟᱱᱟ ᱧᱮᱞ ᱞᱟᱹᱜᱤᱫ᱾ ᱢᱟᱱᱮ ᱡᱟᱹᱯᱤᱫ ᱥᱟᱱᱟᱭᱮᱫ ᱢᱮᱭᱟ? ᱦᱳᱭ, ᱮᱠᱫᱚᱢ᱾ ᱩᱱᱤ ᱵᱷᱟᱹᱵᱤ ᱯᱮ, ᱡᱟᱹᱯᱤᱫ ᱠᱟᱛᱮ ᱜᱮ ᱵᱮᱨᱮᱫ ᱠᱟᱛᱮ ᱡᱚᱢ ᱠᱮᱜᱼᱟᱭ᱾ ᱚᱱᱟ ᱫᱚ ᱰᱤᱭᱩ ᱛᱟᱦᱮᱸ ᱞᱮᱱᱟ, ᱵᱟᱹᱠᱤ ᱛᱟᱦᱮᱸ ᱞᱮᱱᱟ᱾ ᱚᱱᱟ ᱫᱚ ᱦᱚᱞᱟ ᱟᱹᱭᱩᱵ ᱨᱮᱱᱟᱜ ᱡᱟᱹᱯᱤᱫ ᱛᱟᱦᱮᱸ ᱞᱮᱱᱟ᱾ ᱟᱫᱚ? ᱚᱱᱟ ᱫᱚ ᱡᱟᱹᱯᱤᱫ ᱦᱩᱭ ᱠᱮᱜᱼᱟᱭ᱾ ᱟᱨ ᱱᱤᱛᱚᱜ ᱫᱚ ᱡᱟᱱᱞᱟ ᱠᱚ ᱵᱚᱱᱫᱚ ᱠᱮᱜᱼᱟᱭ᱾ ᱦᱳᱭ, ᱮᱠᱪᱩᱭᱮᱞᱤ ᱫᱟᱜ ᱮᱜᱼᱟᱭ ᱥᱮ, ᱚᱱᱟ ᱪᱷᱤᱴᱠᱟᱹ ᱢᱟᱨᱟᱣᱮᱜᱼᱟ ᱱᱚᱛᱮ᱾ ᱚ ᱦᱚᱸ᱾ ᱛᱚ ᱪᱚᱞᱚ, ᱡᱟᱦᱟᱱᱟᱜ ᱜᱮ ᱢᱤᱫᱴᱟᱝ ᱢᱩᱵᱷᱤ ᱧᱮᱞ ᱦᱩᱭᱩᱜᱼᱟ᱾ ᱟᱨ ᱢᱩᱵᱷᱤ ᱠᱷᱟᱹᱞᱤ ᱵᱟᱦᱟᱱᱟ, ᱱᱩᱭ ᱥᱟᱞᱟᱜ ᱵᱟᱝ ᱧᱮᱞ ᱥᱟᱱᱟᱧ ᱜᱮᱭᱟ᱾ 10 ᱢᱤᱱᱤᱴ ᱥᱮ 15 ᱢᱤᱱᱤᱴ ᱧᱮᱞᱟ᱾ ᱛᱚ ᱚᱱᱟ ᱡᱮ ᱥᱟᱶᱛᱮ ᱢᱩᱵᱷᱤ ᱧᱮᱞ ᱨᱮᱱᱟᱜ ᱢᱩᱵᱷᱤ ᱯᱟᱨᱴᱱᱟᱨ ᱫᱚ ᱟᱞᱜᱟ ᱡᱟᱭᱜᱟ ᱨᱮ ᱢᱮᱱᱟᱜ ᱠᱚ ᱛᱤᱧᱟ ᱡᱚᱛᱚ᱾ ᱩᱱᱠᱩ ᱦᱳᱭ, ᱟᱹᱰᱤ ᱪᱮᱦᱨᱟ ᱜᱚᱲᱚ ᱮᱠᱪᱩᱭᱮᱞᱤ ᱚᱱᱟᱜᱮ᱾ ᱤᱧ ᱟᱫᱷᱟ ᱢᱟᱱᱮ ᱠᱚᱭᱚᱜ ᱠᱟᱜ ᱞᱮ ᱟᱞᱮ ᱫᱚ ᱯᱷᱩᱞ ᱢᱩᱵᱷᱤ ᱫᱚ ᱛᱤᱥ ᱦᱚᱸ ᱵᱟᱝ ᱠᱚᱢᱯᱞᱤᱴ ᱫᱟᱲᱮ ᱠᱤᱧ᱾ ᱟᱵᱟᱨ ᱛᱟᱞᱟ ᱛᱟᱞᱟ ᱨᱮ ᱧᱮᱞ ᱦᱚᱸ ᱧᱮᱞ ᱜᱤᱧ, ᱯᱩᱨᱟᱹ ᱠᱚᱢᱯᱞᱤᱴ ᱜᱤᱧ᱾ ᱛᱚ ᱪᱚᱞᱚ, ᱟᱹᱞᱤᱧ ᱟᱨ ᱱᱤᱛᱚᱜ ᱫᱚ ᱪᱮᱫ ᱚᱱᱠᱟ ᱠᱟᱹᱢᱤ ᱵᱟᱹᱱᱩᱜ ᱛᱟᱹᱞᱤᱧᱟ᱾ ᱱᱤᱛᱚᱜ ᱫᱚ ᱢᱩᱵᱷᱤ ᱟᱹᱞᱤᱧ ᱵᱟᱱᱟ ᱦᱚᱲᱟᱜ ᱴᱟᱭᱤᱢ᱾ ᱢᱩᱵᱷᱤ ᱫᱚ ᱵᱟᱝᱟ᱾ ᱩᱫᱩᱨ ᱴᱟᱭᱤᱢ᱾ ᱛᱚ ᱤᱧ ᱵᱟᱝ ᱧᱮᱞ ᱦᱚᱲ ᱡᱟᱹᱯᱤᱫ ᱥᱟᱱᱟᱧ ᱠᱟᱱᱟ, ᱤᱧ ᱡᱩᱫᱤ ᱢᱩᱵᱷᱤ ᱧᱮᱞ ᱪᱷᱩᱴᱟᱹᱜ ᱤᱧ, ᱱᱚᱝᱠᱟ ᱠᱚᱭᱚᱜ ᱠᱟᱜ ᱤᱧ᱾ ᱟᱨ ᱤᱧ ᱫᱚ? ᱯᱩᱨᱟᱹ ᱩᱫᱩᱨ ᱦᱚᱸ ᱥᱴᱟᱨᱴᱟᱭ᱾ ᱱᱚᱜᱼᱚᱭ ᱡᱟᱹᱯᱤᱫᱟᱞᱤᱧ, ᱵᱟᱝᱠᱷᱟᱱ ᱢᱩᱵᱷᱤ ᱧᱮᱞᱟᱞᱤᱧ, ᱡᱟᱦᱟᱱᱟᱜ ᱢᱤᱫᱴᱟᱝ ᱜᱮ ᱠᱚᱨᱟᱭᱟᱞᱤᱧ᱾ ᱟᱨ ᱡᱟᱦᱟᱱᱟᱜ ᱜᱮ ᱱᱟ ᱢᱤᱫᱴᱟᱝ ᱱᱟᱦᱟᱜ ᱠᱚᱨᱟᱭᱟᱞᱤᱧ ᱱᱟᱦᱟᱜ, ᱟᱯᱮ ᱢᱟ ᱵᱟᱯᱮ ᱟᱸᱡᱚᱢ ᱜᱮ ᱛᱚ᱾ ᱚᱠᱚᱭ ᱟᱛᱢᱟ ᱵᱚᱞᱚᱭᱮᱱ ᱛᱟᱭᱟ? ᱢᱩᱵᱷᱤ ᱜᱮ ᱧᱮᱞᱟᱞᱤᱧ, ᱯᱷᱤᱞᱤᱢ᱾ ᱯᱷᱤᱞᱤᱢ᱾ ᱯᱷᱤᱞᱤᱢ ᱧᱮᱞᱟᱞᱤᱧ᱾ ᱠᱷᱟᱹᱞᱤ ᱟᱯᱮ ᱜᱮ ᱚᱠᱟ ᱯᱷᱤᱞᱤᱢ ᱞᱟᱹᱭ ᱛᱟᱞᱟᱝ ᱯᱮ, ᱚᱱᱟ ᱜᱮ ᱧᱮᱞᱤᱧ᱾ ᱢᱟᱱᱮ, ᱤᱧ 2000 ᱵᱳᱫᱷᱚᱭ 14 ᱠᱷᱚᱱ, 2014 ᱠᱤ 15 ᱠᱷᱚᱱ ᱤᱱᱟᱹᱝ ᱯᱷᱤᱞᱤᱢ ᱧᱮᱞ ᱟᱠᱟᱫᱟᱹᱧ, ᱤᱱᱟᱹᱝ ᱯᱷᱤᱞᱤᱢ ᱧᱮᱞ ᱟᱠᱟᱫᱟᱹᱧ, ᱟᱯᱮ ᱞᱟᱸᱜᱟ ᱩᱛᱟᱹᱨᱚᱜᱼᱟ ᱯᱮ᱾ ᱢᱟᱱᱮ, ᱟᱯᱮ ᱯᱮᱥᱮᱱᱥ ᱵᱟᱹᱪᱩᱜ ᱛᱟᱯᱮᱭᱟ, ᱢᱟᱱᱮ, ᱟᱯᱮ ᱫᱟᱲᱮ ᱦᱚᱸ ᱵᱟᱹᱪᱩᱜ ᱛᱟᱯᱮᱭᱟ᱾ 24 ᱜᱷᱚᱱᱴᱟ ᱨᱮ 24 ᱜᱷᱚᱱᱴᱟ ᱧᱮᱞ ᱟᱠᱟᱫᱟᱹᱧ᱾ ᱩᱱᱠᱩ ᱜᱤᱫᱽᱨᱟᱹ ᱵᱚᱨᱚ ᱩᱛᱟᱹᱨ ᱮᱱᱟ ᱠᱚ, ᱞᱟᱹᱭᱟ ᱠᱚ, "ᱭᱟ ᱢᱟᱭᱟ, ᱟᱢ ᱫᱚ ᱯᱟᱜᱽᱞᱟ ᱮᱱᱟᱢ ᱥᱮ ᱪᱤᱠᱟᱹᱭᱮᱱᱟᱢ?" ᱱᱚᱝᱠᱟ ᱢᱩᱵᱷᱤ ᱧᱮᱞ ᱟᱠᱟᱫᱟᱹᱧ᱾ ᱢᱟᱱᱮ, ᱡᱚᱢᱟᱜ ᱡᱚᱠᱷᱟ, ᱢᱟᱱᱮ, ᱡᱚᱢ ᱛᱮ ᱱᱚᱝᱠᱟ᱾ ᱢᱩᱵᱷᱤ ᱜᱮ ᱡᱚᱢ᱾ ᱯᱩᱨᱟᱹ, ᱢᱟᱱᱮ, ᱢᱟᱲᱟᱝ ᱠᱷᱚᱱ ᱢᱩᱵᱷᱤ ᱵᱟᱝ ᱧᱮᱞᱮᱫ ᱛᱟᱦᱮᱱᱤᱧ᱾ ᱚᱞᱚᱜ ᱯᱟᱲᱦᱟᱜ ᱨᱮ ᱥᱤᱨᱤᱭᱟᱥ ᱨᱮ, ᱵᱟᱠᱷᱟᱱ ᱱᱚᱝᱠᱟ ᱠᱩᱲᱤ ᱧᱟᱢ ᱠᱚᱣᱟᱧ᱾ ᱛᱚ, ᱠᱩᱲᱤ ᱧᱟᱢ ᱞᱟᱹᱜᱤᱫ ᱢᱟ ᱢᱮᱦᱱᱚᱛ ᱢᱟ ᱦᱩᱭᱩᱜ ᱛᱟᱦᱮᱱᱤᱧᱟ ᱥᱮ᱾ ᱛᱟᱯᱚᱨᱮ ᱢᱟ ᱠᱩᱲᱤ ᱠᱚ ᱧᱟᱢ ᱠᱤᱱᱤᱧ, ᱱᱚᱠᱨᱤ ᱢᱤᱞᱤ, ᱪᱷᱚᱠᱨᱤ ᱢᱤᱞᱤ, ᱟᱨ ᱟᱵᱷᱤ ᱢᱩᱵᱷᱤ ᱜᱮ ᱴᱟᱠᱤ᱾ ᱛᱚ, ᱩᱱᱤ ᱟᱹᱰᱤ ᱜᱟᱱ ᱢᱩᱵᱷᱤ ᱧᱮᱞ ᱦᱩᱭ ᱠᱟᱭ, ᱛᱚ, ᱚᱱᱟ ᱠᱷᱟᱹᱛᱤᱨ ᱛᱮ ᱯᱨᱟᱭ ᱛᱚ ᱡᱷᱚᱛᱚ ᱢᱩᱵᱷᱤ ᱧᱮᱞ ᱪᱟᱵᱟ ᱟᱠᱟᱫ᱾ ᱤᱧ ᱜᱮ ᱵᱟᱝ ᱧᱮᱞ ᱟᱠᱟᱫᱟᱹᱧ, ᱛᱚ ᱢᱤᱫᱴᱮᱱ ᱢᱤᱫᱴᱮᱱ ᱠᱟᱛᱮ ᱧᱮᱞᱮᱫᱟᱹᱧ, ᱟᱨ ᱢᱩᱵᱷᱤ ᱠᱚ ᱧᱮᱞᱟᱹᱧ, ᱵᱟᱝᱠᱷᱟᱱ ᱮᱰᱤᱴᱟᱹᱧ, ᱵᱟᱝᱠᱷᱟᱱ ᱡᱟᱹᱯᱤᱫᱟᱹᱧ, ᱡᱟᱦᱟᱱᱟᱜ ᱜᱮ ᱠᱚᱨᱟᱭᱟᱹᱧ᱾ ᱟᱨ ᱛᱮᱦᱮᱧ ᱟᱹᱭᱩᱵ ᱞᱟᱹᱜᱤᱫ ᱦᱚᱸ ᱠᱳᱱᱳ ᱴᱮᱱᱥᱚᱱ ᱵᱟᱹᱱᱩᱜᱼᱟ, ᱮᱠᱮᱵᱟᱨᱮ ᱢᱤᱫ ᱡᱮᱠᱷᱟ ᱨᱮ ᱪᱚᱸᱫᱟ ᱠᱟᱛᱮ ᱫᱚᱦᱚ ᱠᱟᱹᱧ, ᱚᱱᱟᱜᱮ ᱡᱚᱢᱟᱞᱤᱧ ᱱᱟ᱾ ᱛᱚ ᱵᱮᱰ ᱠᱷᱚᱱ ᱵᱮᱨᱮᱫ ᱟᱹᱞᱤᱧ, ᱟᱨ ᱢᱟᱱᱮ ᱟᱹᱭᱩᱵ ᱨᱮ ᱵᱮᱰ ᱠᱷᱚᱱ ᱵᱮᱨᱮᱫ ᱟᱹᱞᱤᱧ᱾ ᱟᱹᱭᱩᱵ ᱠᱷᱚᱱ ᱱᱟᱦᱟᱜ ᱵᱮᱨᱮᱫ ᱟᱹᱞᱤᱧ, ᱠᱷᱟᱹᱞᱤ ᱞᱚᱞᱚᱭᱟᱞᱤᱧ ᱟᱨ ᱡᱚᱢᱟᱞᱤᱧ᱾ ᱱᱤᱱᱟᱹᱜ ᱦᱚᱸ ᱵᱟᱭ ᱞᱟᱹᱭ ᱫᱟᱲᱮᱭᱟᱜ ᱠᱟᱱᱟ᱾ ᱛᱤᱱᱟᱹᱝ ᱪᱮᱫ ᱦᱚᱪᱚ ᱠᱮᱫ ᱢᱤᱧ, ᱛᱤᱱᱟᱹᱝ ᱥᱮᱬᱟ ᱦᱚᱪᱚ ᱠᱮᱫ ᱢᱤᱧ, ᱢᱤᱫᱴᱤᱡ ᱥᱟᱱᱛᱟᱲ ᱨᱚᱲ ᱜᱮ ᱵᱟᱭ ᱴᱷᱤᱠᱟᱹ ᱫᱟᱲᱮᱭᱟᱜ ᱠᱟᱱᱟ ᱯᱟᱜᱽᱞᱤ ᱵᱩᱰᱷᱤ ᱫᱚ᱾ ᱦᱳᱭ, ᱛᱮᱦᱮᱧ ᱠᱷᱚᱱ ᱱᱩᱭ ᱫᱚ ᱤᱧᱤᱡ ᱜᱩᱨᱩ ᱠᱟᱱᱟᱭ᱾ ᱟᱨᱚ ᱵᱮᱥ ᱵᱮᱥ ᱥᱟᱱᱛᱟᱲ ᱨᱚᱲ ᱪᱮᱫ ᱦᱚᱪᱚᱧᱟᱭ ᱱᱟᱜ᱾ ᱯᱩᱨᱟᱹ ᱵᱷᱟᱹᱜᱤ ᱵᱷᱟᱹᱜᱤ ᱨᱚᱲ ᱪᱮᱫ ᱦᱚᱪᱚᱭ ᱠᱟᱹᱱᱟᱹᱧ᱾ ᱢᱟᱱᱮ ᱪᱮᱫ ᱞᱟᱹᱭᱟᱹᱧ, ᱟᱯᱮ ᱦᱚᱸ ᱵᱟᱯᱮ ᱵᱟᱰᱟᱭᱟ᱾ ᱦᱳᱭ, ᱱᱩᱭ ᱴᱷᱮᱱ ᱤᱧ ᱫᱚ ᱯᱟᱨᱜᱟᱱᱟ ᱠᱟᱹᱱᱟᱹᱧ᱾ ᱯᱟᱨᱜᱟᱱᱟ, ᱱᱤᱛᱚᱜ ᱡᱟᱹᱯᱤᱫ ᱟᱞᱟᱝ ᱪᱚᱞᱚ, ᱟᱨ ᱵᱟᱝᱠᱷᱟᱱ ᱢᱩᱵᱷᱤ ᱧᱮᱞ ᱟᱞᱟᱝ᱾ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ, ᱟᱨ ᱡᱟᱹᱥᱛᱤ ᱵᱟᱹᱞᱤᱧ ᱥᱮᱬᱟ ᱠᱮᱜᱼᱟ ᱞᱤᱧ ᱱᱚᱣᱟ ᱵᱷᱤᱰᱤᱭᱳ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱡᱷᱚᱛᱚ ᱵᱷᱤᱰᱤᱭᱳ ᱞᱮᱠᱟ ᱜᱮ ᱱᱚᱣᱟ ᱵᱷᱤᱰᱤᱭᱳ ᱨᱮ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱪᱮᱫ ᱦᱚᱸ ᱟᱞᱚ ᱯᱮ ᱦᱤᱲᱤᱧᱟ, ᱡᱷᱚᱛᱚ ᱮᱢᱚᱜ ᱯᱮ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱟᱵᱟᱨ ᱫᱮᱠᱷᱟ ᱟᱵᱚᱱ ᱜᱟᱯᱟ ᱟᱨ ᱢᱤᱫᱴᱟᱝ ᱱᱟᱣᱟ ᱵᱷᱤᱰᱤᱭᱳ ᱛᱮ᱾ ᱥᱟᱹᱜᱩᱱ ᱥᱤᱸᱜᱟᱹᱲ, ᱥᱟᱹᱜᱩᱱ ᱧᱤᱫᱟᱹ, ᱴᱟᱴᱟ, ᱵᱟᱭ ᱵᱟᱭ᱾ ᱥᱟᱹᱜᱩᱱ ᱥᱮᱛᱟᱜ, ᱡᱷᱚᱛᱚ ᱞᱤᱧ ᱧᱟᱢ ᱢᱮᱥᱮ᱾ ᱡᱟᱦᱟᱱᱟᱜ ᱜᱮ ᱢᱤᱫᱴᱤᱡ ᱵᱟᱡᱟᱜᱼᱟ ᱛᱚ᱾